ᱫᱮ, ᱱᱮ᱾ ᱮ ᱥᱟᱞᱟ ᱨᱮ, ᱟᱹᱰᱤ ᱢᱚᱡᱽ ᱨᱟᱱ ᱠᱚᱨ ᱠᱚ ᱮᱢᱟᱜ ᱢᱮ, ᱪᱮᱫ ᱞᱮᱠᱟ ᱨᱟᱱ ᱠᱚᱨ ᱠᱚ? ᱨᱟᱱ ᱫᱚ ᱤᱱᱠᱟᱹ ᱨᱟᱱ ᱫᱚ ᱤᱧ ᱫᱚ ᱵᱟᱝ ᱠᱟᱱᱟ᱾ ᱠᱚᱨ, ᱠᱚᱨ, ᱧᱮᱞ ᱦᱚᱪᱚᱧ ᱢᱮ᱾ ᱦᱤᱡᱩᱜ ᱢᱮ, ᱟᱢ ᱦᱚᱸ ᱦᱤᱡᱩᱜ ᱢᱮ᱾ ᱥᱟᱹᱨᱤ ᱜᱮᱪᱚ ᱨᱟᱱ ᱠᱚ ᱮᱢᱟᱜ ᱢᱮ᱾ ᱮᱭ ᱫᱮ, ᱵᱟᱲᱤᱭᱟ ᱠᱟᱢ ᱠᱤᱭᱟ᱾ ᱚᱠᱟᱢ ᱪᱟᱞᱟᱣ ᱞᱮᱱ ᱛᱟᱞᱟᱝᱟ? ᱦᱟᱱᱛᱮ ᱥᱠᱩᱞ ᱤᱧ ᱪᱟᱞᱟᱣ ᱞᱮᱱᱟ, ᱥᱠᱩᱞ ᱫᱚ ᱪᱷᱩᱴᱤ ᱜᱮᱭᱟ᱾ ᱥᱠᱩᱞ ᱪᱷᱩᱴᱤ ᱜᱮᱭᱟ? ᱦᱮᱸ᱾ ᱦᱮᱸ᱾ ᱛᱚ ᱜᱟᱛᱮ ᱠᱚ, ᱱᱚᱜᱼᱚ ᱱᱤᱭᱟᱹ ᱠᱟᱱ ᱜᱮᱭᱟ ᱟᱹᱛᱩ᱾ ᱫᱟᱜ ᱴᱮᱝᱠᱤ᱾ ᱚᱸᱰᱮ, ᱚᱱᱟ ᱥᱤᱫᱷᱟᱹ ᱨᱮ ᱚᱱᱟ ᱚᱯᱷ ᱦᱩᱭᱩᱜᱼᱟ᱾ ᱟᱨ ᱚᱸᱰᱮ ᱯᱮᱭᱟᱧ ᱚᱯᱷᱟ᱾ ᱚᱯᱷ ᱞᱮᱱᱠᱷᱟᱡ ᱟᱫᱚ ᱦᱟᱸᱜ ᱠᱟᱱᱮᱠᱥᱚᱱ ᱰᱤᱥᱠᱟᱱᱮᱠᱴ᱾ ᱛᱚ ᱡᱚᱦᱟᱨ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱨ ᱚᱠᱛᱚ ᱫᱚ ᱦᱩᱭ ᱠᱟᱱᱟ 10:30 ᱵᱟᱡᱮ᱾ ᱟᱨ ᱱᱚᱜᱼᱚᱭ 10:30 ᱵᱟᱡᱮ ᱛᱮᱦᱮᱧ ᱫᱚ ᱵᱷᱞᱚᱜ ᱤᱧ ᱵᱮᱱᱟᱣᱮᱫ ᱠᱟᱱ ᱛᱟᱵᱚᱱᱟ᱾ ᱟᱨ ᱜᱟᱹᱭ ᱰᱟᱝᱨᱟ ᱠᱚ ᱱᱤᱛ ᱠᱚ ᱟᱲᱟᱜ ᱠᱮᱫ ᱠᱚᱣᱟ, ᱱᱩᱠᱩ ᱧᱮᱞ ᱫᱟᱲᱮ ᱠᱚᱣᱟ, ᱟᱫᱚᱢ ᱠᱚᱫᱚ ᱠᱚ ᱟᱲᱟᱜ ᱠᱮᱫ ᱠᱚᱣᱟ, ᱟᱫᱚᱢ ᱠᱚᱫᱚ ᱟᱹᱣᱨᱤ ᱠᱚ ᱟᱲᱟᱜ ᱠᱚᱣᱟ᱾ ᱛᱚ ᱤᱧ ᱫᱚ ᱛᱮᱦᱮᱧ ᱫᱚ ᱟᱹᱰᱤ ᱞᱟᱹᱴᱩᱧ ᱠᱟᱹᱢᱤ ᱞᱟᱹᱜᱤᱫ, ᱟᱹᱰᱤ ᱨᱤᱠᱥ ᱣᱟᱞᱟᱧ ᱠᱟᱹᱢᱤ ᱞᱟᱹᱜᱤᱫ᱾ ᱟᱨᱦᱚᱸ ᱨᱤᱠᱥ ᱨᱤᱠᱥ ᱤᱧ ᱨᱚᱲ ᱮᱫᱟ, ᱤᱭᱩᱴᱩᱵᱽ ᱛᱚ ᱥᱴᱨᱟᱭᱤᱠ ᱵᱟᱭ ᱤᱢᱟᱹᱧᱟ᱾ ᱢᱟ ᱵᱟᱠᱷᱟᱡ ᱢᱮᱱᱟ ᱨᱤᱠᱥ ᱨᱤᱠᱥ ᱮ ᱨᱚᱲ ᱮᱫᱟ ᱟᱨ ᱪᱮᱫ ᱠᱚᱪᱚᱭ ᱪᱤᱠᱟᱹᱭᱮᱫᱟ᱾ ᱟᱪᱪᱷᱟ ᱴᱷᱤᱠ ᱜᱮᱭᱟ, ᱚᱱᱟ ᱦᱟᱸᱜ ᱨᱤᱠᱥ ᱡᱟᱹᱱᱤᱡ ᱡᱟᱦᱟᱱᱟᱜ ᱨᱚᱲ ᱠᱟᱱ ᱠᱷᱟᱱ ᱚᱱᱟᱧ ᱢᱤᱭᱩᱴ ᱧᱚᱜ ᱠᱟᱜᱼᱟ᱾ ᱚᱠᱟ ᱦᱩᱭ ᱫᱟᱲᱮᱭᱟᱜᱼᱟ ᱠᱚᱢᱤᱴᱤ ᱜᱟᱭᱤᱰᱞᱟᱭᱤᱱ, ᱪᱮᱫ ᱜᱟᱭᱤᱰᱞᱟᱭᱤᱱ ᱯᱷᱟᱞᱟ ᱞᱟᱯᱲᱟ ᱜᱮ ᱨᱟᱠᱟᱵᱚᱜᱼᱟ ᱤᱭᱩᱴᱩᱵᱽ ᱨᱮᱭᱟᱜ ᱛᱚ ᱵᱟᱲᱟᱭ ᱜᱮᱭᱟ᱾ ᱛᱚ ᱤᱧ ᱛᱚᱧ ᱠᱟᱹᱢᱤ ᱞᱟᱹᱜᱤᱫ, ᱱᱚᱜᱼᱚ ᱱᱤᱭᱟᱹᱧ ᱠᱟᱹᱢᱤ ᱞᱟᱹᱜᱤᱫ, ᱡᱟᱦᱟᱸ ᱫᱚ ᱴᱨᱟᱱᱥᱯᱷᱟᱨᱢᱟᱨ ᱱᱚᱜᱼᱚ ᱱᱤᱭᱟᱹᱧ ᱚᱯᱷᱟ ᱟᱨ ᱞᱟᱭᱤᱱ ᱤᱧ ᱡᱩᱛ ᱞᱟᱹᱜᱤᱫ ᱛᱮᱦᱮᱧ ᱫᱚ, ᱪᱮᱫᱟᱜ ᱥᱮ ᱟᱞᱮ ᱚᱲᱟᱜ ᱨᱮ ᱞᱟᱭᱤᱱ ᱵᱟᱝ ᱦᱤᱡᱩᱜ ᱠᱟᱱᱟ, ᱚᱱᱟ ᱯᱳᱞ ᱠᱷᱩᱱᱴᱤ ᱨᱮᱜᱮ ᱚᱠᱟ ᱴᱷᱮᱡ ᱪᱚ ᱯᱷᱚᱞᱴ ᱦᱩᱭ ᱠᱟᱱᱟ᱾ ᱟᱫᱚ ᱚᱱᱟᱜᱮ ᱛᱮᱦᱮᱧ ᱤᱧ ᱡᱚᱭᱮᱱ ᱞᱟᱹᱜᱤᱫ᱾ ᱛᱚ ᱱᱚᱜᱼᱚ ᱱᱚᱝᱠᱟ ᱥᱩᱭᱤᱪ ᱢᱮᱱᱟᱜᱼᱟ, ᱡᱟᱦᱟᱸ ᱫᱚ ᱦᱚᱞᱟ ᱜᱤᱧ ᱡᱷᱤᱡ ᱞᱮᱫᱟ ᱢᱤᱫ ᱫᱚᱢ᱾ ᱛᱚ ᱱᱚᱜᱼᱚ ᱱᱤᱭᱟᱹ ᱚᱯᱷ ᱦᱩᱭᱩᱜᱼᱟ, ᱦᱟᱸᱜ ᱱᱚᱸᱰᱮ ᱧᱮᱞᱚᱜ ᱠᱟᱱᱟ, ᱚᱱᱮ ᱚᱱᱟ ᱚᱸᱰᱮ, ᱚᱱᱮ ᱚᱱᱟ ᱥᱤᱫᱷᱟᱹ ᱨᱮ ᱚᱱᱟ ᱚᱯᱷ ᱦᱩᱭᱩᱜᱼᱟ᱾ ᱟᱨ ᱚᱸᱰᱮ ᱯᱮᱭᱟᱧ ᱚᱯᱷᱟ᱾ ᱟᱫᱚ ᱚᱯᱷ ᱞᱮᱱᱠᱷᱟᱡ ᱟᱫᱚ ᱦᱟᱸᱜ ᱠᱟᱱᱮᱠᱥᱚᱱ ᱰᱤᱥᱠᱟᱱᱮᱠᱴᱚᱜᱼᱟ᱾ ᱛᱚ ᱴᱷᱤᱠ ᱜᱮᱭᱟ ᱦᱟᱸᱜ, ᱤᱧᱤᱧ ᱡᱩᱛ ᱫᱟᱲᱮᱭᱟᱜᱼᱟ᱾ ᱟᱨ ᱢᱤᱫᱴᱮᱡ ᱫᱚ ᱢᱮᱱᱟᱜ ᱜᱮᱭᱟ ᱦᱟᱸᱜ ᱦᱟᱸᱰᱮ, ᱡᱟᱦᱟᱸ ᱫᱚ ᱱᱚᱜᱼᱚ ᱱᱤᱭᱟᱹ ᱯᱷᱮᱰ ᱞᱮᱠᱷᱟᱡ ᱱᱤᱭᱟᱹ ᱛᱮᱫᱚ ᱰᱟᱭᱨᱮᱠᱴ ᱯᱷᱮᱰ ᱩᱛᱟᱹᱨᱚᱜᱼᱟ, ᱮᱠᱫᱚᱢ ᱪᱮᱫ ᱠᱟᱨᱮᱱᱴ ᱜᱮ ᱵᱟᱝ ᱦᱤᱡᱩᱜᱼᱟ᱾ ᱛᱚ ᱚᱱᱟᱴᱟᱜ ᱫᱚ ᱵᱟᱹᱧ ᱞᱟᱯᱷᱲᱟ ᱵᱟᱲᱟᱭᱟ, ᱪᱮᱫᱟᱜ ᱥᱮ ᱚᱱᱟ ᱫᱚ ᱪᱤᱛᱤ ᱦᱚᱸ ᱪᱤᱛᱤ ᱠᱟᱱᱟ᱾ ᱛᱚ ᱱᱤᱭᱟᱹ ᱜᱤᱧ ᱚᱯᱷᱟ ᱢᱤᱫ ᱜᱷᱟᱹᱲᱤ ᱵᱟᱫᱽ ᱠᱷᱟᱡ ᱵᱟᱵᱟ ᱦᱮᱡ ᱞᱮᱱ ᱤᱱᱟᱹᱛᱮ ᱟᱨ ᱦᱟᱸᱰᱮ ᱱᱟᱰᱮ ᱡᱩᱛ ᱦᱩᱭᱩᱜᱼᱟ᱾ ᱟᱹᱰᱤ ᱜᱟᱡᱟᱲ ᱨᱮ ᱱᱤᱭᱟᱹ ᱴᱨᱟᱱᱥᱯᱷᱟᱨᱢᱟᱨ ᱢᱮᱱᱟᱜᱼᱟ, ᱵᱟᱵᱟᱨᱮ᱾ ᱟᱨ ᱱᱚᱝᱠᱟ ᱛᱮᱫᱚ 11,000 ᱪᱟᱞᱟᱣ ᱠᱟᱱᱟ᱾ ᱱᱚᱜᱼᱚᱭ ᱵᱚᱱ ᱧᱮᱞᱮᱫ ᱠᱟᱱ, ᱱᱚᱜᱼᱚᱭ ᱧᱮᱞ ᱛᱟᱵᱚᱱ ᱯᱮ ᱢᱤᱴᱟᱨ ᱛᱤᱱᱟᱹᱜ ᱞᱟᱹᱴᱩ, ᱛᱤᱱᱟᱹᱜ ᱰᱷᱟᱵᱚ ᱰᱷᱟᱜ, ᱟᱨ ᱟᱹᱰᱤ ᱞᱳᱰ ᱢᱮᱱᱟᱜᱼᱟ ᱱᱤᱭᱟᱹ ᱢᱤᱴᱟᱨ ᱨᱮᱜᱮ᱾ ᱱᱤᱭᱟᱹ ᱨᱮᱜᱮ ᱡᱚᱛᱚ ᱵᱤᱞ ᱫᱚ ᱨᱟᱠᱟᱵᱟ, ᱴᱳᱴᱟᱞ ᱨᱮᱭᱟᱜ ᱛᱤᱱᱟᱹᱜ ᱤᱭᱩᱡᱽ ᱫᱟ, ᱛᱤᱱᱟᱹᱜ ᱵᱟᱝ, ᱡᱚᱛᱚ ᱴᱳᱴᱟᱞ ᱱᱚᱰᱮ ᱫᱚ ᱨᱟᱠᱟᱵᱟ᱾ ᱟᱨ ᱱᱚᱰᱮ ᱦᱚᱸ ᱢᱤᱫᱴᱮᱱ ᱢᱮᱱᱟᱜᱼᱟ, ᱟᱫᱚ ᱚᱸᱰᱮ ᱫᱚ ᱞᱚᱠ ᱜᱮᱭᱟ, ᱵᱟᱝ ᱪᱷᱟᱲᱟᱜᱼᱟ᱾ ᱱᱚᱜᱼᱚ ᱱᱚᱰᱮ ᱪᱟᱹᱵᱤ ᱱᱚᱜᱼᱚ ᱱᱚᱝᱠᱟ ᱛᱟᱦᱮᱱᱟ, ᱚᱸᱰᱮ ᱢᱤᱴᱟᱨ ᱦᱚᱸ, ᱱᱤᱭᱟᱹᱴᱟᱜ ᱨᱮᱦᱚᱸ ᱛᱟᱦᱮᱸ ᱠᱟᱱᱟ ᱱᱚᱝᱠᱟ ᱜᱮ᱾ ᱟᱨ ᱱᱤᱭᱟᱹ ᱫᱚ ᱢᱟᱨᱮᱭᱮᱱ ᱛᱮ, ᱫᱷᱚᱫᱨᱚᱭᱮᱱ ᱛᱮ, ᱟᱫᱚ ᱱᱚᱜᱼᱚ ᱱᱚᱝᱠᱟ ᱞᱚᱠᱚᱨ ᱞᱚᱠᱚᱨ ᱱᱚᱜᱼᱚ ᱱᱚᱝᱠᱟ ᱦᱚᱸ ᱧᱮᱞᱚᱜ ᱠᱟᱱ ᱛᱟᱦᱮᱱᱟ ᱚᱸᱰᱮ ᱠᱷᱚᱡ᱾ ᱟᱨ ᱱᱤᱭᱟᱹᱴᱟᱜ ᱫᱚ ᱞᱟᱦᱟ ᱠᱷᱚᱡ ᱜᱮ ᱡᱷᱤᱡ ᱜᱮᱭᱟ᱾ ᱱᱚᱜᱼᱚ ᱱᱚᱝᱠᱟ ᱟᱹᱰᱤ ᱵᱚᱛᱚᱨ ᱜᱮ ᱢᱮᱱᱟᱜᱼᱟ, ᱟᱹᱰᱤ ᱯᱟᱣᱟᱨ ᱢᱮᱱᱟᱜᱼᱟ᱾ ᱵᱟᱵᱟᱨᱮ, 440 ᱣᱟᱴ ᱵᱟᱞᱟ ᱢᱮᱱᱟᱜᱼᱟ, 40 ᱮᱢᱯᱤᱭᱟᱨ ᱠᱚ ᱚᱞ ᱠᱟᱫᱟ᱾ ᱟᱨ ᱱᱚᱜᱼᱚᱭ ᱧᱮᱞ ᱫᱚ ᱴᱨᱟᱱᱥᱯᱷᱚᱨᱢᱟᱨ ᱢᱟᱨᱮ ᱢᱟᱨᱮ ᱩᱫᱩᱨ ᱯᱚᱴᱟᱜ ᱧᱮᱞᱚᱜ ᱠᱟᱱᱟ, ᱟᱨᱟᱜ ᱜᱮ, ᱦᱟᱹᱨᱭᱟᱹᱲ ᱜᱮ ᱛᱟᱦᱮᱸ ᱠᱟᱱᱟ᱾ ᱴᱩᱞᱩ ᱯᱟᱢᱯ ᱠᱚ ᱞᱟᱜᱟᱣ ᱠᱟᱫᱟ, ᱯᱟᱢᱯ ᱠᱟᱱᱟ ᱦᱚᱱᱰᱟ ᱨᱮᱭᱟᱜ᱾ ᱟᱨ ᱱᱚᱰᱮ ᱟᱹᱰᱤ ᱡᱷᱟᱹᱞ ᱠᱚ ᱤᱫᱤ ᱠᱮᱫᱟ ᱦᱟᱸᱰᱮ ᱫᱷᱟᱹᱨᱤᱡ᱾ ᱟᱨ ᱚᱱᱟ ᱠᱩᱧ ᱧᱮᱞ ᱛᱟᱵᱚᱱ ᱯᱮ, ᱠᱩᱧ ᱪᱮᱫ ᱞᱮᱠᱟ ᱠᱟᱱᱟ, ᱠᱷᱟᱝᱠᱟ ᱧᱩᱨᱩ ᱞᱮᱱᱠᱷᱟᱱ ᱟᱹᱰᱤ ᱰᱷᱩᱭ᱾ ᱱᱤᱭᱟᱹ ᱟᱛᱳ ᱨᱮ ᱵᱟᱨᱭᱟ ᱠᱩᱧ ᱱᱚᱝᱠᱟ ᱢᱮᱱᱟᱜᱼᱟ ᱡᱮ ᱵᱚᱞᱮ ᱟᱹᱰᱤ ᱠᱷᱟᱛᱟᱨᱱᱟᱠ ᱠᱷᱟᱛᱟᱨᱱᱟᱠ ᱠᱩᱧ ᱢᱮᱱᱟᱜᱼᱟ᱾ ᱟᱨ ᱯᱩᱨᱟᱹ ᱚᱛ ᱥᱚᱢᱟᱱ ᱠᱩᱧ ᱢᱮᱱᱟᱜᱼᱟ, ᱧᱮᱞ ᱫᱟᱲᱮᱭᱟᱜ ᱟᱢ᱾ ᱧᱩᱨᱩ ᱞᱮᱱᱠᱷᱟᱱ ᱠᱚ ᱥᱤᱢ ᱠᱚᱦᱚᱸ, ᱥᱮ ᱟᱢ ᱦᱚᱸᱢ ᱧᱩᱨᱩ ᱞᱮᱱᱠᱷᱟᱱ ᱰᱟᱭᱨᱮᱠᱴ ᱦᱩᱭᱱᱟ ᱪᱟᱵᱟ, ᱥᱚᱨᱵᱚᱱᱟᱥ, ᱜᱟᱭᱟ, ᱴᱟᱴᱟ, ᱵᱟᱭ ᱵᱟᱭ᱾ ᱟᱹᱰᱤ ᱠᱚᱢ ᱜᱮ ᱧᱩᱨᱩ ᱠᱟᱱᱟ, ᱚᱱᱟ ᱤᱭᱠᱷᱟᱹ ᱛᱮ ᱞᱟᱦᱟᱛᱮ ᱜᱮᱫ ᱞᱮᱱᱛᱮ᱾ ᱵᱷᱟᱹᱜᱤ ᱠᱚ ᱜᱮᱫ ᱞᱟᱦᱟ ᱠᱮᱫᱟ, ᱵᱟᱠᱷᱟᱱ ᱱᱤᱭᱟᱹ ᱦᱚᱸ ᱚᱱᱠᱟ ᱜᱮ ᱜᱚᱡ ᱪᱟᱵᱟ ᱠᱚᱜᱼᱟ᱾ ᱡᱚᱛᱚ ᱵᱟᱝ ᱜᱚᱡ ᱠᱟᱱᱟ ᱡᱚᱛᱚ ᱫᱚ᱾ ᱟᱹᱰᱤ ᱠᱚᱢ ᱦᱚᱲᱟᱜ ᱚᱱᱠᱟ ᱦᱩᱭ ᱠᱟᱱᱟ, ᱵᱟᱠᱷᱟᱡ ᱫᱚ ᱵᱟᱝ ᱜᱚᱡ ᱠᱟᱱᱟ ᱜᱚᱡ ᱫᱚ᱾ ᱞᱟᱹᱴᱩ ᱦᱚᱲᱟᱜ ᱫᱚ ᱵᱟᱝ ᱜᱚᱡ ᱦᱚᱫᱚᱜ ᱠᱟᱱᱟ ᱩᱥᱟᱹᱨᱟ ᱫᱚ᱾ ᱚᱱᱟ ᱫᱚ ᱠᱮᱴᱮᱡ ᱜᱮᱭᱟ ᱛᱚ᱾ ᱦᱮᱸ, ᱚᱱᱟ ᱫᱚ ᱵᱟᱹᱭᱦᱟᱹᱲ ᱦᱩᱲᱩ ᱠᱟᱱᱟ, ᱱᱚᱣᱟ ᱫᱚ ᱵᱚᱞᱮ ᱥᱚᱠᱲᱟ ᱠᱷᱮᱛ ᱨᱮ᱾ ᱦᱮᱸ᱾ ᱫᱟᱜ ᱦᱚᱸ ᱡᱚᱢ ᱵᱟᱭ ᱠᱟᱛᱮ ᱠᱚᱢ ᱫᱟᱜ ᱠᱟᱱᱟ ᱥᱮ? ᱟᱹᱰᱤ ᱡᱳᱨᱮ ᱫᱟᱜ ᱠᱟᱫᱟ, ᱢᱩᱪᱟᱹᱫ ᱢᱩᱪᱟᱹᱫ ᱡᱚᱠᱷᱚᱡ ᱜᱮ ᱱᱚᱝᱠᱟ ᱠᱟᱱᱟ᱾ ᱱᱚᱝᱠᱟ ᱦᱩᱭ ᱵᱟᱲᱟ ᱟᱠᱟᱱ ᱜᱮᱭᱟ᱾ ᱦᱮᱸ᱾ ᱟᱹᱵᱤᱱ ᱵᱚᱱ ᱧᱮᱞ ᱫᱟᱲᱮᱭᱟᱜ ᱠᱟᱱᱟ ᱠᱷᱮᱛ ᱱᱚᱝᱠᱟ ᱯᱟᱹᱦᱤᱞ ᱨᱮᱠᱚ ᱜᱮᱫ ᱠᱟᱜ ᱛᱟᱦᱮᱱ ᱛᱮ ᱢᱚᱡᱽ ᱜᱮ ᱢᱮᱱᱟᱜ ᱛᱟᱠᱚᱣᱟ᱾ ᱟᱨ ᱱᱤᱭᱟᱹ ᱦᱚᱸᱠᱚ ᱨᱚᱸᱜᱚ ᱪᱚᱸᱜᱚ ᱪᱟᱵᱟ ᱠᱚᱜᱼᱟ᱾ ᱱᱤᱭᱟᱹᱴᱟᱜ ᱫᱚ ᱤᱭᱟᱹ ᱵᱚᱫᱚᱞ ᱛᱮᱯᱮ ᱤᱭᱟᱹ ᱦᱟᱛᱟᱣ ᱠᱟᱜᱼᱟ ᱵᱟᱝ? ᱟᱪᱪᱷᱟ, ᱪᱟᱥᱵᱟᱥ᱾ ᱟᱨ ᱪᱮᱫ ᱛᱮᱯᱮ ᱥᱤᱭᱮᱫᱟ? ᱟᱪᱪᱷᱟ᱾ ᱱᱚᱛᱚᱱ ᱛᱟᱠᱚᱣᱟᱜ ᱛᱟᱦᱮᱸ ᱠᱟᱱᱟ, ᱱᱤᱭᱟᱹ ᱜᱮ ᱢᱟ ᱦᱟᱸᱰᱮ ᱯᱮ ᱵᱚᱫᱚᱞ ᱠᱟᱜ ᱠᱚᱣᱟ ᱵᱟᱝ? ᱦᱮᱸ, ᱦᱮᱸ᱾ ᱟᱹᱰᱤ ᱞᱟᱠ ᱞᱟᱠᱟᱣ ᱠᱟᱛᱮ ᱤᱭᱟᱹ ᱧᱮᱞᱚᱜ ᱠᱟᱱᱟ ᱵᱮᱸᱜᱟᱲ ᱫᱟᱨᱮ᱾ ᱱᱚᱜᱼᱚᱭ ᱢᱟᱹᱨᱤᱪ, ᱪᱮᱫ ᱢᱟᱹᱨᱤᱪ ᱱᱤᱭᱟᱹ ᱫᱚ? ᱚᱱᱟ ᱫᱚ ᱵᱷᱟᱹᱜᱤ ᱢᱟᱹᱨᱤᱪ ᱜᱮ᱾ ᱪᱟᱣᱞᱮ ᱢᱟᱹᱨᱤᱪ? ᱵᱟᱝ ᱠᱟᱱᱟ᱾ ᱯᱩᱨᱟᱹ ᱢᱟᱹᱨᱤᱪ ᱤᱭᱟᱹ ᱧᱮᱞᱚᱜ ᱠᱟᱱᱟ, ᱵᱟᱜᱟᱱ, ᱢᱟᱹᱨᱤᱪ ᱵᱟᱜᱟᱱ᱾ ᱦᱮᱸ᱾ ᱟᱹᱰᱤ ᱢᱚᱡᱽ, ᱮᱠᱫᱚᱢ ᱯᱷᱟᱞ ᱯᱷᱟᱹᱞᱤ ᱟᱹᱭᱠᱟᱹᱜ ᱠᱟᱱᱟ, ᱟᱹᱰᱤ ᱢᱚᱡᱽ ᱥᱟᱯᱷᱟ ᱥᱟᱹᱯᱷᱤ ᱜᱮ ᱟᱹᱭᱠᱟᱹᱜ ᱠᱟᱱᱟ᱾ ᱚᱱᱟ ᱢᱟᱫ ᱜᱟᱡᱟᱲ, ᱢᱟᱫ ᱜᱟᱡᱟᱲ ᱞᱟᱛᱟᱨ ᱨᱮ ᱚᱱᱟ ᱯᱟᱹᱪᱨᱤ ᱦᱚᱸ ᱟᱹᱰᱤ ᱢᱚᱡᱽ᱾ ᱚᱱᱟ ᱠᱚᱨᱮ ᱟᱹᱰᱤ ᱪᱮᱦᱨᱟ᱾ ᱛᱚ ᱜᱟᱛᱮ ᱠᱚ, ᱯᱷᱟᱭᱱᱟᱞᱤ ᱱᱤᱛᱚᱜ ᱫᱚ ᱞᱟᱭᱤᱱ ᱡᱩᱛ ᱦᱩᱭᱩᱜ ᱞᱟᱹᱜᱤᱫ᱾ ᱟᱫᱚ ᱱᱚᱜᱼᱚᱭ ᱱᱤᱛᱚᱜ ᱫᱚᱧ ᱪᱟᱞᱟᱜ ᱠᱟᱱᱟ ᱢᱤᱴᱟᱨ ᱛᱮ, ᱡᱟᱦᱟᱸ ᱫᱚ ᱚᱱᱟ ᱢᱤᱴᱟᱨ ᱤᱧ ᱰᱟᱣᱩᱱ ᱦᱚᱴᱚ ᱠᱟᱜᱼᱟ ᱟᱨ ᱰᱟᱣᱩᱱ ᱠᱟᱛᱮ ᱤᱧ ᱪᱚᱴ ᱨᱤᱧ ᱫᱮᱡᱚᱜᱼᱟ᱾ ᱛᱚ ᱧᱮᱞ ᱛᱟᱵᱚᱱ ᱯᱮ ᱪᱮᱫ ᱞᱮᱠᱟ ᱢᱤᱴᱟᱨ ᱠᱚ ᱚᱯᱷᱟ, ᱪᱮᱫ ᱞᱮᱠᱟ ᱵᱟᱝ᱾ ᱟᱨ ᱱᱤᱭᱟᱹ ᱧᱮᱞ ᱠᱟᱛᱮ ᱟᱞᱚ ᱯᱮ ᱪᱮᱫᱟ, ᱥᱟᱹᱨᱤ ᱥᱟᱹᱨᱤᱧ ᱞᱟᱹᱭ ᱟᱯᱮ ᱠᱟᱱᱟ᱾ ᱟᱨ ᱵᱟᱠᱷᱟᱡ ᱡᱟᱹᱱᱤᱡ ᱦᱟᱸᱜ ᱦᱩᱭ ᱫᱟᱲᱮᱭᱟᱜᱼᱟ ᱟᱯᱮᱭᱟᱜ ᱡᱟᱦᱟᱱᱟᱜ ᱜᱷᱚᱴᱚᱱᱟ ᱦᱩᱭ ᱞᱮᱱᱠᱷᱟᱡ ᱟᱹᱰᱤ ᱨᱤᱠᱥ ᱨᱮᱭᱟᱜ ᱠᱟᱛᱷᱟ ᱠᱟᱱᱟ᱾ ᱛᱚ ᱚᱱᱟᱛᱮ ᱡᱟᱦᱟᱸ ᱛᱤᱱᱟᱹᱜ ᱜᱮ ᱱᱤᱭᱟᱹ ᱨᱮᱧ ᱞᱟᱹᱭ ᱠᱮᱫᱟ, ᱢᱤᱫᱴᱮᱱ ᱦᱚᱸ ᱟᱞᱚ ᱯᱮ ᱯᱷᱚᱞᱳᱭᱟ, ᱴᱷᱤᱠ ᱜᱮᱭᱟ? ᱠᱷᱟᱹᱞᱤ ᱮᱱᱴᱟᱨᱴᱮᱱᱢᱮᱱᱴ ᱞᱟᱹᱜᱤᱫ ᱱᱤᱭᱟᱹ ᱫᱚ ᱤᱭᱩᱡᱽ ᱯᱮ, ᱠᱷᱟᱹᱞᱤ ᱡᱟᱱᱠᱟᱨᱤ ᱦᱟᱛᱟᱣ ᱠᱟᱜ ᱯᱮ ᱟᱨ ᱟᱞᱚ ᱯᱮ ᱤᱭᱩᱡᱽ ᱵᱟᱲᱟᱭ ᱛᱟᱵᱚᱱᱟ᱾ ᱛᱚ ᱱᱚᱜᱼᱚᱭ ᱪᱟᱞᱟᱜ ᱠᱟᱱᱟ ᱟᱨ ᱱᱚᱜᱼᱚᱭ ᱱᱤᱛᱚᱜ ᱥᱟᱴᱟᱨᱤᱧ ᱰᱟᱣᱩᱱ ᱦᱚᱴᱚ ᱠᱟᱜ ᱠᱟᱱᱟ ᱱᱤᱭᱟᱹ ᱨᱮᱭᱟᱜ᱾ ᱛᱚ ᱱᱤᱭᱟᱹ ᱥᱟᱴᱟᱨ ᱰᱟᱣᱩᱱ ᱦᱩᱭᱩᱜᱼᱟ᱾ ᱯᱟᱹᱦᱤᱞ ᱫᱚ ᱱᱤᱭᱟᱹᱴᱟᱜ ᱵᱚᱱ ᱰᱟᱣᱩᱱᱟ᱾ ᱰᱟᱣᱩᱱ ᱱᱟ, ᱰᱟᱣᱩᱱ ᱱᱟ, ᱰᱟᱣᱩᱱ ᱱᱟ, ᱰᱟᱣᱩᱱ ᱱᱟ᱾ ᱱᱤᱭᱟᱹᱴᱟᱜ ᱵᱚᱱ ᱰᱟᱣᱩᱱ, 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 ᱰᱟᱣᱩᱱ᱾ ᱡᱚᱛᱚ ᱰᱟᱣᱩᱱ ᱪᱟᱵᱟᱭᱮᱱᱟ᱾ ᱪᱟᱞᱟᱣ ᱞᱮᱱ ᱜᱮᱵᱚᱱ ᱱᱤᱛᱚᱜ ᱫᱚ᱾ ᱛᱚ ᱵᱚᱱ ᱪᱟᱞᱟᱣ ᱞᱮᱱ ᱜᱮ ᱟᱨ ᱵᱚᱱ ᱫᱮᱡ ᱞᱮᱱ ᱜᱮ, ᱫᱮᱡ ᱠᱟᱛᱮ ᱵᱚᱱ ᱡᱩᱛ ᱠᱮ ᱟᱨ ᱚᱱᱟ ᱛᱟᱨ ᱠᱟᱛᱮ ᱵᱚᱱ ᱨᱟᱠᱟᱵᱟ᱾ ᱰᱟᱣᱩᱱ ᱪᱟᱵᱟ ᱠᱮᱫᱟ ᱛᱚ, ᱡᱚᱛᱚ ᱜᱮ ᱰᱟᱣᱩᱱ ᱪᱟᱵᱟ ᱠᱮᱫᱟ᱾ ᱵᱟᱹᱧ ᱧᱮᱞ ᱧᱚᱜ ᱞᱮᱜᱮ᱾ ᱦᱮᱸ, ᱰᱟᱣᱩᱱ ᱪᱟᱵᱟ ᱜᱮᱭᱟ᱾ ᱦᱮᱸ, ᱰᱟᱣᱩᱱ ᱪᱟᱵᱟ ᱜᱮᱭᱟ᱾ ᱦᱟᱲ ᱵᱟᱹᱲᱤᱭᱟᱹ ᱠᱟᱛᱮ ᱵᱷᱤᱰᱤᱭᱳ ᱪᱚᱠᱠᱚᱨ ᱨᱮ ᱩᱥᱟᱹᱨᱟᱧ ᱪᱤᱠᱟ ᱜᱚᱞ ᱦᱚᱴᱚ ᱠᱟᱜᱼᱟ᱾ ᱛᱟᱨ ᱠᱟᱛᱮ ᱤᱧ ᱜᱤᱧ ᱞᱟᱯᱷᱲᱟ ᱨᱤᱧ ᱯᱷᱟᱥᱟᱜᱼᱟ᱾ ᱪᱟᱞᱟᱣ ᱞᱮᱱ ᱜᱮ ᱵᱚᱱ ᱛᱟᱦᱮᱱᱟ᱾ ᱵᱚᱱᱫᱚᱭᱮᱱᱟ ᱚᱸᱰᱮ ᱞᱟᱭᱤᱱ᱾ ᱛᱚ ᱱᱚᱜᱼᱚᱭ ᱚᱸᱰᱮ ᱠᱤᱱᱛᱩᱢ ᱫᱮᱡᱚᱜᱼᱟ᱾ ᱥᱤᱲᱤ ᱠᱚᱫᱚ ᱠᱚ ᱡᱚᱛᱚ ᱠᱚ ᱨᱮᱰᱤ ᱴᱷᱤᱠ ᱠᱮᱫᱟ᱾ ᱟᱫᱚᱧ ᱡᱩᱛ ᱞᱮᱜᱮ, ᱡᱩᱛ ᱞᱮᱜᱤᱧ᱾ ᱛᱚ ᱜᱟᱛᱮ ᱠᱚ, ᱟᱨᱦᱚᱸᱧ ᱦᱮᱡ ᱠᱟᱱᱟ᱾ ᱱᱤᱛᱚᱜ ᱫᱚ ᱥᱟᱠᱥᱮᱥᱯᱷᱩᱞᱤ ᱦᱩᱭᱱᱟ ᱥᱮ ᱵᱟᱝ, ᱚᱱᱟᱜᱮ ᱦᱟᱸᱜ ᱪᱮᱠᱚᱜ ᱠᱟᱱᱟ᱾ ᱛᱚ ᱱᱚᱰᱮ ᱛᱤᱧ ᱚᱱᱟ ᱱᱚᱜᱼᱚᱭ ᱴᱷᱮᱸᱜᱟ ᱛᱮ ᱯᱷᱳᱠᱟᱥ ᱠᱟᱨᱮᱜᱟ᱾ ᱟᱹᱰᱤ ᱡᱷᱟᱴᱠᱟᱭ ᱮᱢᱟᱣᱟ ᱡᱟᱹᱱᱤᱡ᱾ ᱡᱩᱞ ᱱᱟ ᱪᱚ ᱵᱟᱪᱚ, ᱧᱮᱞ ᱞᱮᱜᱮ ᱵᱚᱱ᱾ ᱵᱚᱱᱫᱚ ᱛᱚᱨᱟ ᱠᱟᱜ ᱵᱚᱱ ᱱᱤᱭᱟᱹ ᱫᱚ᱾ ᱨᱟᱢᱯᱟᱨ᱾ ᱵᱟᱝ ᱴᱟᱨᱦᱟᱜ ᱠᱟᱱᱟ᱾ ᱧᱮᱞ ᱞᱮᱜᱮ ᱞᱟᱭᱤᱱ ᱡᱩᱞ ᱞᱮᱱᱟ ᱥᱮ ᱵᱟᱝ ᱡᱩᱞ ᱞᱮᱱᱟ᱾ ᱟᱨ ᱯᱩᱨᱟᱹᱧ ᱯᱩᱸᱰ ᱪᱟᱵᱟᱭᱮᱱᱟ᱾ ᱨᱟᱜᱟ ᱵᱟᱜᱟ᱾ ᱠᱚᱢᱯᱞᱤᱴ ᱮᱱᱟ, ᱢᱤᱥᱚᱱ ᱠᱚᱢᱯᱞᱤᱴ, ᱡᱩᱛ ᱯᱩᱨᱟᱹᱣ ᱮᱱᱟ᱾ ᱚᱱᱟ ᱡᱩᱞᱩᱜ ᱠᱟᱱᱟ ᱫᱤᱜᱤᱨ ᱫᱤᱜᱤᱨ, ᱫᱤᱯᱤᱠ ᱫᱤᱯᱤᱠᱚᱜ ᱠᱟᱱᱟ᱾ ᱢᱚᱡᱽ ᱛᱮᱜᱮ ᱛᱚ ᱡᱩᱞᱩᱜ ᱠᱟᱱᱟ? ᱱᱤᱛᱚᱜ ᱵᱟᱝ ᱪᱤᱠᱟᱹᱜᱼᱟ᱾ ᱢᱤᱫ ᱢᱟᱹᱦᱱᱟᱹ, ᱰᱮᱲ ᱢᱟᱹᱦᱱᱟᱹ ᱫᱟᱜ ᱛᱤᱱ ᱫᱷᱟᱹᱨᱤᱡ ᱵᱟᱝ ᱡᱚᱝ ᱮ ᱥᱟᱵ, ᱤᱱ ᱫᱷᱟᱹᱨᱤᱡ ᱫᱚ ᱵᱟᱝ ᱪᱤᱠᱟᱹᱜᱼᱟ᱾ ᱱᱤᱛᱚᱜ ᱴᱷᱤᱠ ᱮᱱᱟ, ᱡᱩᱛ ᱮᱱᱟ᱾ ᱛᱚ ᱜᱟᱛᱮ ᱠᱚ, ᱱᱟᱹᱭᱦᱟᱹᱨ ᱛᱮ ᱪᱟᱞᱟᱜ ᱦᱩᱭᱩᱜ ᱠᱟᱱᱟ᱾ ᱟᱨ ᱱᱚᱜᱼᱚᱭ 20 ᱠᱤᱞᱳᱢᱤᱴᱟᱨ ᱛᱮ ᱦᱮᱡ ᱮᱱᱟ ᱟᱨ 10 ᱠᱤᱞᱳᱢᱤᱴᱟᱨ ᱵᱟᱹᱠᱤ ᱢᱮᱱᱟᱜᱼᱟ᱾ ᱛᱚ ᱱᱚᱜᱼᱚᱭ ᱱᱟᱹᱭᱦᱟᱹᱨ ᱛᱮ ᱪᱟᱞᱟᱜ ᱦᱩᱭᱩᱜ ᱠᱟᱱᱟ᱾ ᱟᱪᱠᱟ ᱯᱷᱳᱱ ᱦᱮᱡ ᱮᱱᱟ, ᱟᱫᱚ ᱵᱮᱞᱟ ᱦᱚᱸ ᱦᱩᱭᱩᱜ ᱠᱟᱱᱟ, ᱚᱱᱟ ᱤᱭᱠᱟᱹᱛᱮ ᱤᱧ ᱥᱟᱯᱲᱟᱣ ᱜᱚᱫ ᱮᱱᱟ᱾ ᱱᱚᱜᱼᱚᱭ ᱢᱚᱦᱰᱟᱭ ᱠᱟᱱ ᱛᱟᱦᱮᱱᱟ᱾ ᱡᱟᱦᱟᱸ ᱱᱚᱜᱼᱚᱭ ᱥᱟᱭᱤᱰ ᱛᱮᱵᱚᱱ ᱧᱮᱞᱮᱫ ᱠᱟᱱ ᱱᱤᱭᱟᱹ ᱫᱚ ᱠᱚᱨᱛᱩᱲᱤ ᱟᱹᱛᱩ ᱠᱟᱱᱟ᱾ ᱛᱚ ᱡᱟᱦᱟᱸᱭ ᱜᱮᱯᱮ ᱵᱟᱲᱟᱭ ᱠᱷᱟᱱ ᱱᱤᱭᱟᱹ ᱟᱰᱮ ᱯᱟᱥᱮ ᱡᱚᱛᱚ ᱯᱮ ᱵᱟᱲᱟᱭ ᱜᱮᱭᱟ᱾ ᱟᱨ ᱱᱚᱣᱟ ᱧᱮᱞ ᱛᱟᱵᱚᱱ ᱯᱮ, ᱱᱤᱭᱟᱹ ᱠᱚᱨᱛᱩᱲᱤ ᱟᱹᱛᱩ᱾ ᱟᱨ ᱢᱤᱫ ᱜᱷᱟᱹᱲᱤᱡ ᱵᱟᱫ ᱠᱷᱟᱱ ᱚᱲᱟᱜ ᱛᱤᱭᱳᱜ ᱠᱚᱜᱼᱟ ᱦᱟᱸᱜ᱾ ᱠᱚᱱᱴᱤᱱᱤᱭᱩ ᱛᱟᱦᱮᱱ ᱛᱟᱵᱚᱱ ᱯᱮ᱾ ᱜᱟᱛᱮ ᱠᱚ, ᱡᱟᱦᱟᱸ ᱱᱤᱛ ᱵᱚᱱ ᱧᱮᱞᱮᱫ ᱠᱟᱱ, ᱱᱤᱭᱟᱹ ᱫᱚ ᱠᱚᱨᱛᱩᱲᱤ ᱨᱮᱭᱟᱜ ᱜᱟᱰᱟ ᱠᱟᱱᱟ᱾ ᱡᱟᱦᱟᱸ ᱫᱚ ᱧᱮᱞ ᱫᱟᱲᱮᱭᱟᱜ ᱵᱚᱱ ᱜᱟᱰᱟ ᱠᱚ, ᱯᱩᱨᱟᱹ ᱞᱟᱹᱴᱩ ᱜᱟᱰᱟ ᱠᱟᱱ ᱜᱮᱭᱟ᱾ ᱟᱫᱚ ᱱᱚᱛᱮ ᱫᱚ ᱫᱟᱜ ᱫᱚ ᱵᱟᱹᱱᱩᱜᱼᱟ, ᱵᱟᱲᱟᱭ ᱜᱮᱭᱟᱵᱚᱱ, ᱱᱮᱛᱟᱨ ᱫᱚ ᱪᱟᱥ ᱫᱤᱱ, ᱪᱟᱥ ᱨᱟᱠᱟᱵ ᱫᱤᱱ ᱠᱟᱱᱟ ᱛᱚ᱾ ᱛᱚ ᱜᱟᱛᱮ ᱠᱚ, ᱱᱚᱜᱼᱚ ᱱᱤᱭᱟᱹ ᱠᱟᱱ ᱜᱮᱭᱟ ᱟᱹᱛᱩ᱾ ᱫᱟᱜ ᱴᱮᱝᱠᱤ ᱢᱮᱱᱟᱜᱼᱟ, ᱱᱚᱜᱼᱚ ᱱᱚᱝᱠᱟᱱᱟᱜ ᱢᱮᱱᱟᱜᱼᱟ᱾ ᱟᱨ ᱰᱤᱰᱩ, ᱰᱤᱰᱩ ᱧᱮᱞᱮ ᱯᱮ, ᱰᱤᱰᱩ, ᱰᱤᱰᱩ, ᱰᱤᱰᱩ᱾ ᱦᱤᱡᱩᱜ ᱢᱮ᱾ ᱰᱚᱵᱚᱜ ᱢᱮ᱾ ᱮᱭ ᱫᱮ, ᱵᱟᱲᱤᱭᱟ ᱠᱟᱢ ᱠᱤᱭᱟ᱾ ᱚᱠᱟᱢ ᱪᱟᱞᱟᱣ ᱞᱮᱱ ᱛᱟᱞᱟᱝᱟ? ᱦᱟᱱᱛᱮ ᱥᱠᱩᱞ ᱪᱟᱞᱟᱣ ᱞᱮᱱᱟ, ᱥᱠᱩᱞ ᱫᱚ ᱪᱷᱩᱴᱤ ᱜᱮᱭᱟ᱾ ᱥᱠᱩᱞ ᱪᱷᱩᱴᱤ ᱜᱮᱭᱟ? ᱦᱮᱸ᱾ ᱟᱪᱪᱷᱟ, ᱟᱫᱚ ᱫᱩᱲᱩᱵ ᱡᱤᱨᱟᱹᱣ ᱞᱮᱱ, ᱫᱩᱲᱩᱵ, ᱦᱟᱯᱳᱭ, ᱦᱟᱯᱳᱭ, ᱫᱩᱲᱩᱵ ᱞᱮᱱ᱾ ᱟᱨ ᱱᱟᱥᱮ ᱜᱟᱞᱢᱟᱨᱟᱣ ᱢᱮ᱾ ᱦᱟᱯᱳᱭ ᱛᱮ᱾ ᱭᱟ, ᱭᱟ, ᱢᱮᱱᱟ᱾ ᱱᱚᱣᱟ ᱛᱷᱚᱲᱟ ᱡᱚᱢ ᱞᱮᱢ ᱱᱚᱰᱮ᱾ ᱨᱟᱱ ᱡᱚᱢ ᱞᱮ ᱛᱷᱚᱲᱟ᱾ ᱪᱮᱫ ᱞᱮᱠᱟ ᱢᱮᱱ ᱠᱮᱫᱟᱢ? ᱥᱠᱩᱞ ᱪᱷᱩᱴᱤ ᱜᱮᱭᱟ? ᱦᱮᱸ, ᱥᱠᱩᱞ ᱪᱷᱩᱴᱤ ᱜᱮᱭᱟ᱾ ᱟᱪᱪᱷᱟ, ᱥᱠᱩᱞ ᱟᱫᱚ ᱪᱷᱩᱴᱤ ᱨᱟᱱ ᱜᱮᱭᱟ᱾ ᱛᱚᱵᱮ ᱤᱧᱟᱹᱜ ᱡᱚᱢ ᱞᱮ ᱛᱷᱚᱲᱟ᱾ ᱢᱟ ᱵᱟᱵᱟ ᱯᱟᱲᱦᱟᱜ ᱫᱚ ᱠᱟᱱᱟ ᱠᱚ ᱨᱟᱱ ᱪᱮᱫ? ᱢᱮᱱᱟᱜ ᱥᱮ? ᱯᱟᱲᱦᱟᱜ ᱜᱮᱭᱟ᱾ ᱟᱪᱪᱷᱟ᱾ ᱦᱮᱸ, ᱚᱱᱛᱮ ᱟᱸᱡᱚᱢ ᱞᱮ᱾ ᱤᱭᱟᱹ ᱵᱟᱲᱟᱜ ᱠᱟᱱᱟ ᱭᱟ᱾ ᱨᱟᱱ ᱠᱟᱱᱟ ᱱᱚᱣᱟ ᱫᱚ᱾ ᱟᱢ ᱫᱚ ᱤᱧᱟᱹᱜ ᱚᱲᱟᱜ ᱠᱷᱚᱡ ᱫᱚ ᱟᱞᱚᱢ ᱪᱟᱞᱟᱜᱼᱟ᱾ ᱚᱱᱟ ᱨᱟᱱᱤᱧ ᱢᱩᱦᱱᱤᱭᱮᱫ ᱢᱮᱭᱟ᱾ ᱵᱩᱡᱽᱞᱮ? ᱟᱯᱮ ᱫᱚ ᱦᱟᱸᱰᱮ ᱫᱚ ᱟᱞᱚᱢ ᱪᱟᱞᱟᱜᱼᱟ ᱟᱢ ᱫᱚ᱾ ᱯᱷᱟᱛᱮᱯᱩᱨ ᱫᱚ ᱟᱞᱚᱢ ᱪᱟᱞᱟᱜᱼᱟ, ᱨᱟᱱᱤᱧ ᱢᱩᱨᱤᱭᱮᱫ ᱢᱮᱭᱟ᱾ ᱫᱮᱞᱟ ᱦᱤᱡᱩᱜ ᱢᱮ, ᱟᱵᱮᱱ ᱫᱮᱞᱟ, ᱱᱮ᱾ ᱮ ᱥᱟᱞᱟ ᱨᱮ, ᱟᱹᱰᱤ ᱢᱚᱡᱽ ᱨᱟᱱ᱾ ᱚᱠᱚᱨ ᱠᱚ ᱮᱢᱟᱜ ᱢᱮᱭᱟ, ᱪᱮᱫ ᱞᱮᱠᱟ ᱨᱟᱱ? ᱚᱠᱚᱨ ᱠᱚ? ᱨᱟᱱ ᱫᱚ ᱤᱱᱠᱟᱱ ᱨᱟᱱ ᱫᱚ ᱤᱧ ᱫᱚ ᱵᱟᱝ ᱠᱟᱱᱟ᱾ ᱚᱠᱚᱨ ᱠᱚ ᱧᱮᱞ ᱦᱚᱪᱚᱧ ᱢᱮ᱾ ᱦᱤᱡᱩᱜ ᱢᱮ, ᱟᱢ ᱦᱤᱡᱩᱜ ᱢᱮ᱾ ᱥᱟᱹᱨᱤ ᱜᱮᱪᱚ ᱨᱟᱱ ᱠᱚ ᱮᱢᱟᱜ ᱢᱮ᱾ ᱟᱹᱰᱤ ᱪᱮᱦᱨᱟ᱾ ᱨᱟᱱ ᱱᱚᱰᱮ᱾ ᱛᱟᱞᱟᱝᱟ᱾ ᱦᱮᱸ? ᱚ, ᱱᱤᱭᱟᱹ᱾ ᱚᱠᱟᱛᱮ ᱟᱫᱚᱢ ᱪᱟᱞᱟᱜ ᱠᱟᱱᱟ? ᱦᱮᱸ, ᱜᱚᱜᱚ ᱪᱮᱫ ᱮᱢᱟᱭ, ᱜᱚᱜᱚ? ᱜᱚᱜᱚ ᱪᱮᱫ ᱮᱢᱟᱭ ᱠᱟᱱᱟ? ᱚᱠᱚᱭ ᱠᱟᱱᱟ ᱩᱱᱤ? ᱩᱱᱤ ᱵᱤᱱᱤᱛᱟ ᱠᱟᱱᱟ᱾ ᱵᱤᱱᱤᱛᱟ᱾ ᱮ ᱵᱤᱱᱤᱛᱟ᱾ ᱟᱨ ᱤᱧ ᱚᱠᱚᱭ ᱠᱟᱹᱱᱟᱹᱧ? ᱟᱨ ᱵᱟᱵᱟ ᱤᱧ ᱟᱡᱤᱛ ᱥᱚᱨᱮᱱ ᱠᱟᱱᱟ᱾ ᱟᱪᱪᱷᱟ, ᱟᱡᱤᱛ ᱥᱚᱨᱮᱱ ᱯᱟᱯᱟ ᱠᱟᱹᱱᱟᱹᱧ᱾ ᱟᱨ ᱜᱚᱜᱚ ᱫᱚ ᱵᱟᱝ ᱠᱟᱱᱟᱭ ᱩᱱᱤ ᱫᱚ? ᱩᱱᱤ ᱵᱤᱱᱤᱛᱟ ᱠᱟᱱᱟ᱾ ᱫᱤᱫᱤ ᱠᱟᱱᱟᱭ, ᱫᱤᱫᱤ᱾ ᱫᱤᱫᱤ᱾ ᱟᱪᱪᱷᱟ, ᱤᱥᱠᱩᱞᱮᱢ ᱪᱟᱞᱟᱜ ᱠᱟᱱ ᱛᱟᱞᱟᱝ ᱠᱟᱡᱟᱠ ᱛᱚ ᱵᱟᱝ? ᱦᱮᱸ᱾ ᱤᱥᱠᱩᱞ ᱯᱩᱨᱟᱹ ᱪᱟᱞᱟᱜᱼᱟ, ᱮᱠᱫᱚᱢ ᱤᱥᱠᱩᱞ ᱥᱮᱛᱟᱜ ᱠᱷᱚᱱ ᱪᱟᱞᱟᱜᱼᱟ, 4 ᱵᱟᱡᱮ ᱠᱷᱚᱱ ᱵᱮᱨᱮᱫ ᱴᱷᱤᱠ ᱠᱚᱜᱼᱟ᱾ ᱫᱤᱫᱤ ᱠᱟᱱᱟᱭ, ᱫᱤᱫᱤ᱾ ᱤᱥᱠᱩᱞ ᱪᱟᱞᱟᱜ ᱞᱟᱹᱜᱤᱫ ᱮᱠᱫᱚᱢ ᱥᱯᱮᱥᱟᱞ ᱜᱮᱭᱟ᱾ ᱪᱮᱫ ᱮᱢ ᱢᱮᱱᱫᱟ? ᱞᱟᱹᱭ ᱢᱮ ᱢᱤᱫ ᱵᱟᱨ ᱠᱟᱛᱷᱟ᱾ ᱞᱟᱹᱭ ᱢᱮ, ᱪᱮᱫ ᱮᱢ ᱢᱮᱱᱫᱟ? ᱢᱤᱫ ᱵᱟᱨ ᱠᱟᱛᱷᱟ ᱞᱟᱹᱭ ᱢᱮ᱾ ᱚᱱᱟ ᱫᱚ ᱨᱟᱱ ᱠᱟᱱᱟ᱾ ᱵᱟᱵᱟ ᱨᱮ᱾ ᱛᱚ ᱜᱟᱛᱮ ᱠᱚ, ᱯᱷᱟᱭᱱᱟᱞᱤ ᱦᱮᱡ ᱨᱩᱣᱟᱹᱲ ᱦᱩᱭᱱᱟ ᱚᱲᱟᱜ ᱛᱮ, ᱟᱨ ᱢᱮᱞᱟ ᱧᱮᱞ ᱪᱟᱞᱟᱣ ᱦᱩᱭ ᱞᱮᱱᱟ᱾ ᱟᱹᱰᱤ ᱠᱟᱡᱟᱠ ᱡᱟᱨᱣᱟ ᱠᱚᱦᱚᱸ ᱦᱩᱭ ᱞᱮᱱᱟ᱾ ᱛᱚ ᱱᱟᱥᱮᱭᱟᱜ ᱠᱞᱤᱯ ᱯᱮ ᱧᱮᱞ ᱞᱮᱫ ᱜᱮᱭᱟ, ᱡᱟᱦᱟᱸ ᱫᱚᱯᱮ ᱵᱟᱲᱟᱭ ᱞᱮᱫ ᱜᱮᱭᱟ ᱡᱮ ᱵᱚᱞᱮ ᱢᱮᱞᱟᱧ ᱥᱮᱱ ᱞᱮᱱᱟ᱾ ᱛᱚ ᱱᱚᱝᱠᱟ ᱛᱮᱦᱮᱧᱟᱜ ᱫᱤᱱ ᱪᱟᱨᱭᱟ ᱫᱚ ᱛᱟᱦᱮᱱᱟ᱾ ᱟᱨ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱫᱟᱨᱟᱭ ᱛᱮ ᱤᱧ ᱵᱟᱲᱟᱭ ᱦᱚᱪᱚᱧ ᱯᱮ᱾ ᱟᱨ ᱛᱮᱦᱮᱧᱟᱜ ᱵᱷᱤᱰᱤᱭᱳ ᱫᱚ ᱱᱚᱸᱰᱮ ᱜᱮᱵᱚᱱ ᱢᱩᱪᱟᱹᱫ ᱮᱫᱟ᱾ ᱟᱨ ᱱᱤᱛᱚᱜ 11 ᱵᱟᱡᱟᱜ ᱠᱟᱱᱟ, ᱴᱷᱤᱠ ᱜᱮᱭᱟ᱾ ᱛᱚ ᱧᱟᱯᱟᱢ ᱵᱚᱱ ᱱᱮᱠᱥᱴ ᱵᱷᱤᱰᱤᱭᱳ ᱨᱮ ᱦᱟᱸᱜ᱾ ᱢᱟ ᱛᱚᱵᱮ ᱡᱚᱛᱚ ᱜᱮ ᱢᱩᱪᱟᱹᱫ ᱨᱮ ᱡᱚᱦᱟᱨ ᱟᱨ ᱧᱤᱫᱟᱹ ᱡᱚᱦᱟᱨ ᱟᱨ ᱥᱟᱶᱛᱮ ᱵᱟᱭ᱾